ᱨᱟᱭ ᱚᱨᱠᱮᱥᱴᱨᱟ ᱯᱟᱦᱴᱟ ᱠᱷᱚᱱ ᱮᱢ ᱪᱟᱞ ᱠᱮᱜᱼᱟ ᱚᱛ ᱡᱟᱯᱟᱜ ᱜᱚᱝᱜᱟᱨᱟᱢᱯᱩᱨ ᱵᱚᱦᱚᱞᱠᱷᱚᱱᱰ᱾ ᱞᱟᱥᱟᱲᱦᱮᱫ ᱫᱚ ᱡᱚᱦᱟᱨ᱾ ᱛᱚ ᱵᱚᱭᱦᱟ ᱦᱚᱲ, ᱴᱷᱤᱠ ᱜᱮᱭᱟ ᱵᱚᱱ ᱛᱚ? ᱴᱷᱤᱠ ᱜᱮᱭᱟ᱾ ᱛᱮᱦᱮᱧ ᱱᱚᱣᱟ ᱟᱵᱚᱣᱟᱜ ᱵᱟᱠᱷᱨᱟ ᱛᱮ ᱟᱹᱰᱤ ᱢᱟᱨᱟᱝ ᱨᱟᱹᱥᱠᱟᱹ ᱨᱮᱱᱟᱜ ᱫᱤᱱ ᱠᱟᱱᱟ᱾ ᱛᱚ ᱯᱮᱲᱟ ᱦᱚᱲ, ᱟᱫᱚ ᱡᱟᱦᱟᱸ ᱥᱮᱱ ᱜᱮᱵᱚᱱ ᱪᱟᱞᱟᱜ ᱟᱨ ᱡᱟᱦᱟᱱᱟᱜ ᱜᱮᱵᱚᱱ ᱠᱟᱹᱢᱤ ᱠᱮᱫ, ᱛᱚ ᱯᱩᱭᱞᱩ ᱫᱚ ᱟᱵᱚᱨᱮᱱ ᱵᱚᱸᱜᱟ ᱵᱩᱨᱩ ᱵᱚᱱ ᱧᱩᱢ ᱦᱟᱞᱟᱝ ᱠᱚᱣᱟ᱾ ᱪᱮᱫᱟᱜ ᱥᱮ ᱟᱠᱚᱣᱟᱜ ᱫᱟᱭᱟ ᱫᱩᱞᱟᱹᱲ ᱛᱮ ᱟᱵᱚ ᱛᱮᱦᱮᱧ ᱵᱚᱱ ᱥᱮᱴᱮᱨ ᱟᱠᱟᱱᱟ ᱟᱨ ᱱᱟᱯᱟᱭ ᱛᱮᱵᱚᱱ ᱨᱩᱣᱟᱹᱲ ᱢᱟ, ᱱᱚᱣᱟ ᱜᱮ ᱪᱚᱴ ᱪᱟᱸᱫᱳ ᱴᱷᱮᱱ ᱱᱮᱦᱚᱨ᱾ ᱛᱚᱵᱮ ᱫᱮᱞᱟ ᱵᱚᱱ ᱢᱟᱨᱟᱝ ᱵᱩᱨᱩ ᱡᱟᱦᱮᱨ ᱟᱭᱳ ᱧᱩᱛᱩᱢ ᱛᱮ ᱢᱤᱫᱴᱟᱝ ᱥᱮᱨᱮᱧ, ᱡᱟᱦᱟᱸ ᱫᱚ ᱥᱟᱰᱮ ᱠᱟᱱ, ᱥᱟᱰᱮ ᱠᱟᱱ, ᱥᱟᱠᱣᱟ ᱥᱟᱰᱮ ᱠᱟᱱ, ᱥᱟᱹᱨᱤ ᱥᱟᱨᱡᱚᱢ ᱫᱟᱨᱮ ᱵᱩᱴᱟᱹ ᱨᱮ ᱥᱟᱠᱣᱟ ᱥᱟᱰᱮ ᱠᱟᱱ᱾ ᱟᱫᱚ ᱤᱧ ᱜᱤᱧ ᱥᱮᱨᱮᱧᱟ, ᱤᱧ ᱜᱮ, ᱨᱩᱱᱰᱩ ᱦᱟᱸᱥᱫᱟ᱾ ᱛᱚ ᱡᱚᱛᱚ ᱠᱚᱯᱮ ᱵᱟᱲᱟᱭ ᱠᱟᱱ ᱜᱮᱭᱟ, ᱡᱟᱦᱟᱸ ᱪᱟᱸᱫᱚ ᱥᱟᱹᱠᱷᱤ ᱛᱚᱯᱚᱞ ᱟᱹᱨᱥᱤ ᱪᱤᱴᱷᱤ, ᱱᱚᱝᱠᱟ ᱜᱮ ᱥᱩᱯᱩᱨ ᱴᱩᱯᱩᱨ ᱡᱟᱦᱟᱸ ᱯᱷᱤᱞᱢ ᱠᱤ ᱟᱞᱵᱟᱢ ᱛᱟᱦᱮᱸ ᱠᱟᱱᱟ, ᱛᱚ ᱚᱱᱟᱜᱮ ᱤᱧᱟᱹᱜ ᱫᱚ ᱩᱯᱨᱩᱢ ᱨᱮ᱾ ᱛᱚ ᱴᱷᱤᱠ ᱜᱮᱭᱟ, ᱟᱫᱚ ᱢᱚᱬᱮ ᱥᱮᱨᱮᱧ ᱫᱚ ᱵᱟᱹᱧ ᱥᱮᱨᱮᱧᱟ᱾ ᱟᱫᱚ ᱚᱱᱮ ᱠᱚ ᱞᱟᱹᱭ ᱠᱟᱜ ᱞᱮᱠᱟ, ᱚᱞ ᱢᱮᱱᱟᱜ ᱛᱟᱵᱚᱱᱟ, ᱨᱚᱲ ᱢᱮᱱᱟᱜ ᱛᱟᱵᱚᱱᱟ, ᱥᱟᱶᱛᱮ ᱴᱟᱢᱟᱠ ᱛᱩᱢᱫᱟᱜ ᱢᱮᱱᱟᱜ ᱛᱟᱵᱚᱱᱟ, ᱟᱨ ᱚᱱᱟ ᱴᱟᱢᱟᱠ ᱛᱩᱢᱫᱟᱜ ᱛᱮᱜᱮ ᱛᱮᱦᱮᱧ ᱫᱚ ᱮᱦᱚᱵᱟᱵᱚᱱ ᱟᱨ ᱢᱩᱪᱟᱹᱫᱟᱵᱚᱱ, ᱴᱷᱤᱠ ᱜᱮᱭᱟ? ᱛᱚᱵᱮ ᱫᱮᱞᱟ ᱵᱚᱱ, ᱥᱟᱰᱮ ᱠᱟᱱ, ᱥᱟᱰᱮ ᱠᱟᱱ, ᱥᱟᱠᱣᱟ ᱥᱟᱰᱮ ᱠᱟᱱ, ᱥᱟᱹᱨᱤ ᱥᱟᱨᱡᱚᱢ ᱫᱟᱨᱮ ᱵᱩᱴᱟᱹ ᱨᱮ ᱥᱟᱠᱣᱟ ᱥᱟᱰᱮ ᱠᱟᱱ᱾